ᱥᱟᱱᱟᱢ ᱧᱮᱧᱮᱞ ᱜᱟᱛᱮ ᱠᱚ ᱡᱚᱦᱟᱨ ᱜᱮ, ᱟᱨ ᱱᱚᱣᱟ ᱵᱷᱤᱰᱤᱭᱳ ᱨᱮ ᱥᱟᱹᱜᱩᱱ ᱫᱟᱨᱟᱢ᱾ ᱜᱟᱛᱮ ᱠᱚ, ᱟᱵᱚᱣᱟᱜ ᱢᱤᱫᱴᱮᱱ ᱯᱤᱪᱷᱞᱮ ᱵᱷᱤᱰᱤᱭᱳ ᱨᱮ ᱢᱤᱫᱴᱮᱱ ᱦᱚᱲᱮ ᱠᱚᱢᱮᱱᱴ ᱞᱮᱜᱼᱟ ᱠᱤ, ᱢᱮᱱ ᱞᱮᱜᱼᱟ ᱠᱤ, "ᱫᱟᱫᱟ, ᱡᱷᱟᱲᱠᱷᱚᱸᱰ ᱯᱚᱱᱚᱛ ᱠᱷᱚᱱ ᱫᱚ ᱛᱤᱱᱟᱹᱜ ᱥᱟᱱᱛᱟᱲ ᱱᱮᱛᱟ ᱠᱚ ᱛᱤᱸᱜᱩ ᱞᱮᱱᱟ ᱞᱳᱠᱥᱚᱵᱷᱟ ᱪᱩᱱᱟᱹᱣ ᱨᱮ?" ᱛᱚᱵᱮ ᱜᱟᱛᱮ ᱠᱚ, ᱦᱩᱭ ᱫᱟᱲᱮᱭᱟᱜᱼᱟ ᱩᱱᱤ ᱞᱮᱠᱟ ᱟᱨᱦᱚᱸ ᱟᱹᱰᱤ ᱜᱟᱱ ᱦᱚᱲᱟᱜ ᱠᱩᱠᱞᱤ ᱢᱮᱱᱟᱜᱼᱟ᱾ ᱪᱮᱫᱟᱜ ᱥᱮ ᱜᱟᱛᱮ ᱠᱚ, ᱵᱟᱲᱟᱭ ᱜᱮᱭᱟᱵᱚᱱ ᱡᱷᱟᱲᱠᱷᱚᱸᱰ ᱯᱚᱱᱚᱛ ᱫᱚ ᱥᱟᱱᱛᱟᱲ ᱧᱩᱛᱩᱢ ᱛᱮᱠᱚ ᱵᱟᱲᱟᱭᱟ᱾ ᱪᱮᱫᱟᱜ ᱥᱮ ᱡᱚᱛᱚ ᱦᱚᱲ ᱠᱚ ᱵᱟᱲᱟᱭ ᱜᱮᱭᱟ ᱠᱤ ᱡᱷᱟᱲᱠᱷᱚᱸᱰ ᱯᱚᱱᱚᱛ ᱨᱮ ᱡᱚᱛᱚ ᱠᱷᱚᱱ ᱵᱮᱥᱤ ᱥᱟᱱᱛᱟᱲ ᱢᱮᱱᱟᱜ ᱠᱚᱣᱟ᱾ ᱛᱚ ᱱᱚᱝᱠᱟᱱ ᱠᱩᱠᱞᱤ ᱨᱟᱠᱟᱵ ᱟᱹᱰᱤ ᱡᱮᱱᱩᱭᱤᱱ ᱠᱟᱱᱟ, ᱪᱮᱫᱟᱜ ᱥᱮ ᱡᱚᱛᱚ ᱦᱚᱲᱟᱜ ᱨᱟᱠᱟᱵ ᱫᱟᱲᱮᱭᱟᱜᱼᱟ ᱠᱤ ᱱᱚᱣᱟ ᱞᱳᱠᱥᱚᱵᱷᱟ ᱤᱱᱟᱹᱜ ᱢᱟᱨᱟᱝ ᱯᱚᱨᱚᱵᱽ ᱯᱟᱨᱚᱢᱮᱱᱟ, ᱱᱚᱣᱟ ᱞᱳᱠᱥᱚᱵᱷᱟ ᱯᱚᱨᱚᱵᱽ ᱨᱮ, ᱱᱚᱣᱟ ᱞᱳᱠᱥᱚᱵᱷᱟ ᱪᱩᱱᱟᱹᱣ ᱨᱮ ᱛᱤᱱᱟᱹᱜ ᱥᱟᱱᱛᱟᱲ ᱱᱮᱛᱟ ᱠᱚ ᱛᱤᱸᱜᱩ ᱞᱮᱱᱟ ᱡᱷᱟᱲᱠᱷᱚᱸᱰ ᱯᱚᱱᱚᱛ ᱠᱷᱚᱱᱟᱜ᱾ ᱛᱚᱵᱮ ᱜᱟᱛᱮ ᱠᱚ, ᱟᱨ ᱥᱟᱹᱨᱤ ᱜᱮ ᱵᱟᱲᱟᱭ ᱦᱚᱸ ᱞᱟᱹᱠᱛᱤ ᱠᱟᱱ ᱜᱮᱭᱟ, ᱪᱮᱫᱟᱜ ᱥᱮ ᱡᱷᱟᱲᱠᱷᱚᱸᱰ ᱯᱚᱱᱚᱛ ᱞᱮᱠᱟᱱ ᱡᱟᱭᱜᱟ ᱨᱮ ᱛᱟᱦᱮᱸ ᱠᱟᱛᱮ ᱡᱩᱫᱤ ᱱᱚᱣᱟ ᱵᱟᱵᱚᱱ ᱵᱟᱲᱟᱭᱟ ᱠᱤ ᱱᱚᱣᱟ ᱪᱷᱮᱛᱨᱚ ᱠᱷᱚᱱᱟᱜ ᱛᱤᱱᱟᱹᱜ ᱦᱚᱲ ᱠᱚ ᱛᱤᱸᱜᱩ ᱞᱮᱱᱟ ᱵᱟᱝᱢᱟ ᱞᱳᱠᱥᱚᱵᱷᱟ ᱪᱩᱱᱟᱹᱣ ᱨᱮ, ᱡᱟᱦᱟᱸᱭ ᱡᱮ ᱟᱵᱚ ᱵᱚᱱ ᱠᱩᱞ ᱠᱚᱣᱟ ᱚᱸᱰᱮ, ᱡᱟᱦᱟᱸ ᱫᱚ ᱥᱮᱱᱴᱨᱟᱞ ᱨᱮ, ᱡᱟᱦᱟᱸ ᱫᱚ ᱥᱚᱝᱥᱚᱫ ᱵᱷᱚᱵᱚᱱ ᱨᱮᱵᱚᱱ ᱠᱩᱞ ᱠᱚᱣᱟ, ᱟᱵᱚ ᱡᱷᱟᱲᱠᱷᱚᱸᱰ ᱨᱮᱱᱟᱜ ᱠᱚᱱᱟ ᱠᱚᱱᱟ ᱠᱷᱚᱱᱟᱜ ᱟᱵᱚᱣᱟᱜ 14ᱴᱤ ᱞᱳᱠᱥᱚᱵᱷᱟ ᱪᱷᱮᱛᱨᱚ ᱠᱷᱚᱱᱟᱜ ᱵᱚᱱ ᱠᱩᱞ ᱠᱚᱣᱟ᱾ ᱛᱚᱵᱮ ᱜᱟᱛᱮ ᱠᱚ, ᱯᱤᱪᱷᱞᱮ ᱵᱷᱤᱰᱤᱭᱳ ᱠᱚᱨᱮ ᱫᱚᱵᱚᱱ ᱞᱟᱹᱭᱟᱫ ᱯᱮ ᱛᱟᱵᱚᱱ ᱛᱟᱦᱮᱱᱟ ᱵᱟᱝᱢᱟ ᱠᱤ ᱚᱠᱟᱴᱟᱜ ᱡᱟᱭᱜᱟ ᱠᱷᱚᱱ ᱚᱠᱚᱭᱴᱟᱜ ᱱᱮᱛᱟᱭ ᱛᱤᱸᱜᱩ ᱟᱠᱟᱱᱟᱭ᱾ ᱢᱮᱱᱠᱷᱟᱱ ᱯᱟᱞᱮ ᱱᱚᱣᱟ ᱫᱚ ᱵᱟᱵᱚᱱ ᱵᱟᱲᱟᱭᱟ ᱠᱤ ᱡᱷᱟᱲᱠᱷᱚᱸᱰ ᱯᱚᱱᱚᱛ ᱠᱷᱚᱱᱟᱜ ᱫᱚ ᱛᱤᱱᱟᱹᱜ ᱥᱟᱱᱛᱟᱲ ᱱᱮᱛᱟ ᱠᱚ ᱛᱤᱸᱜᱩ ᱞᱮᱱᱟ᱾ ᱦᱩᱭ ᱫᱟᱲᱮᱭᱟᱜᱼᱟ ᱜᱟᱛᱮ ᱠᱚ, ᱟᱯᱱᱟ ᱟᱯᱱᱟ ᱪᱷᱮᱛᱨᱚ ᱨᱮ, ᱟᱯᱱᱟ ᱟᱯᱱᱟ ᱞᱳᱠᱥᱚᱵᱷᱟ ᱪᱷᱮᱛᱨᱚ ᱨᱮᱱᱟᱜ ᱫᱚᱵᱚᱱ ᱵᱟᱲᱟᱭ ᱜᱮᱭᱟ ᱠᱤ ᱟᱯᱱᱟᱨ ᱞᱳᱠᱥᱚᱵᱷᱟ ᱪᱷᱮᱛᱨᱚ ᱠᱷᱚᱱᱟᱜ ᱛᱤᱱᱟᱹᱜ ᱥᱟᱱᱛᱟᱲ ᱱᱮᱛᱟ ᱚᱠᱚᱭ ᱚᱠᱚᱭ ᱠᱚ ᱛᱤᱸᱜᱩ ᱞᱮᱱᱟ, ᱢᱮᱱᱠᱷᱟᱱ ᱯᱩᱨᱟᱹ ᱡᱷᱟᱲᱠᱷᱚᱸᱰ ᱯᱚᱱᱚᱛ ᱨᱮᱱᱟᱜ ᱫᱚ ᱯᱟᱞᱮ ᱟᱹᱰᱤ ᱜᱟᱱ ᱦᱚᱲ ᱵᱟᱝᱵᱚᱱ ᱵᱟᱲᱟᱭᱟ᱾ ᱛᱚ ᱫᱮᱞᱟ ᱛᱮᱦᱮᱧᱟᱜ ᱵᱷᱤᱰᱤᱭᱳ ᱨᱮᱵᱚᱱ ᱵᱟᱲᱟᱭ ᱧᱟᱢᱟ ᱵᱟᱝᱢᱟ ᱱᱚᱣᱟ ᱟᱵᱚᱣᱟᱜ ᱡᱷᱟᱲᱠᱷᱚᱸᱰ ᱯᱚᱱᱚᱛ ᱠᱷᱚᱱᱟᱜ ᱞᱳᱠᱥᱚᱵᱷᱟ ᱪᱩᱱᱟᱹᱣ 2024 ᱨᱮ ᱛᱤᱱᱟᱹᱜ ᱥᱟᱱᱛᱟᱲ ᱱᱮᱛᱟ ᱠᱚ ᱛᱤᱸᱜᱩ ᱞᱮᱱᱟ ᱥᱟᱝᱥᱚᱫ ᱵᱮᱱᱟᱜ ᱞᱟᱹᱜᱤᱫ ᱛᱮ ᱟᱨ ᱛᱤᱱᱟᱹᱜ ᱠᱚ ᱡᱤᱛᱟᱹᱣ ᱮᱱᱟ᱾ ᱛᱚᱵᱮ ᱫᱮᱞᱟ ᱢᱟᱲᱟᱝ ᱥᱮᱫ ᱵᱷᱤᱰᱤᱭᱳ ᱨᱮ ᱱᱚᱣᱟ ᱵᱟᱵᱚᱫ ᱛᱮᱵᱚᱱ ᱪᱟᱨᱪᱟᱭᱟ ᱵᱟᱝᱢᱟ ᱡᱷᱟᱲᱠᱷᱚᱸᱰ ᱯᱚᱱᱚᱛ ᱠᱷᱚᱱᱟᱜ ᱚᱠᱟ ᱚᱠᱟ ᱡᱟᱭᱜᱟ ᱠᱷᱚᱱᱟᱜ ᱛᱤᱱᱟᱹᱜ ᱥᱟᱱᱛᱟᱲ ᱱᱮᱛᱟ ᱠᱚ ᱛᱤᱸᱜᱩ ᱞᱮᱱᱟ᱾ ᱛᱚ ᱯᱟᱹᱦᱤᱞ ᱵᱚᱱ ᱮᱛᱚᱦᱚᱵᱟ ᱜᱟᱛᱮ ᱠᱚ, ᱡᱟᱦᱟᱸ ᱫᱚ ᱨᱟᱡᱽᱢᱚᱦᱚᱞ ᱠᱷᱚᱱᱟᱜ, ᱚᱱᱟ ᱜᱮ ᱥᱤᱨᱤᱭᱟᱞ ᱱᱚᱢᱵᱚᱨ ᱠᱟᱱ ᱛᱟᱵᱚᱱᱟ 1᱾ ᱛᱚ ᱚᱸᱰᱮ ᱠᱷᱚᱱᱟᱜ ᱜᱮ ᱵᱚᱱ ᱮᱛᱚᱦᱚᱵᱟ᱾ ᱛᱚᱵᱮ ᱜᱟᱛᱮ ᱠᱚ ᱵᱚᱱ ᱵᱟᱲᱟᱭ ᱜᱮᱭᱟ ᱡᱷᱟᱲᱠᱷᱚᱸᱰ ᱯᱚᱱᱚᱛ ᱨᱮᱫᱚ ᱴᱳᱴᱟᱞ 14ᱴᱤ ᱞᱳᱠᱥᱚᱵᱷᱟ ᱪᱷᱮᱛᱨᱚ ᱢᱮᱱᱟᱜᱼᱟ ᱟᱨ ᱚᱱᱟᱨᱮ ᱵᱟᱨᱭᱟ ᱥᱤᱴ ᱫᱚ ᱨᱤᱡᱟᱨᱵᱷ ᱜᱮᱭᱟ, ᱡᱟᱦᱟᱸ ᱫᱚ ᱫᱩᱢᱠᱟ ᱟᱨ ᱨᱟᱡᱽᱢᱚᱦᱚᱞ᱾ ᱛᱚ ᱡᱟᱦᱟᱸ ᱥᱤᱴ ᱨᱤᱡᱟᱨᱵᱷ ᱜᱮᱭᱟ, ᱛᱚ ᱦᱩᱭ ᱫᱟᱲᱮᱭᱟᱜᱼᱟ ᱚᱸᱰᱮ ᱠᱷᱚᱱ ᱫᱚ ᱥᱟᱱᱛᱟᱲ ᱜᱮᱠᱚ ᱛᱤᱸᱜᱩᱱᱟ ᱭᱟ ᱯᱷᱤᱨ ST candidate ᱜᱮᱠᱚ ᱛᱤᱸᱜᱩᱱᱟ, ᱪᱮᱫᱟᱜ ᱥᱮ ᱩᱱᱠᱩ ᱜᱮᱠᱚ ᱡᱤᱛᱟᱹᱜᱼᱟ᱾ ᱛᱚ ᱫᱮᱞᱟ ᱵᱚᱱ ᱠᱟᱛᱷᱟᱭᱟ ᱯᱟᱹᱦᱤᱞ ᱫᱚ ᱨᱟᱡᱽᱢᱚᱦᱚᱞ ᱠᱷᱚᱱᱟᱜ ᱚᱠᱚᱭ ᱚᱠᱚᱭ ᱠᱚ ᱛᱤᱸᱜᱩ ᱞᱮᱱᱟ᱾ ᱜᱟᱛᱮ ᱠᱚᱧ ᱞᱟᱹᱭ ᱟᱯᱮᱭᱟ, ᱨᱟᱡᱽᱢᱚᱦᱚᱞ ᱞᱳᱠᱥᱚᱵᱷᱟ ᱪᱷᱮᱛᱨᱚ ᱠᱷᱚᱱᱟᱜ ᱫᱚ 12ᱴᱤ ᱥᱟᱱᱛᱷᱟᱞ ᱱᱮᱛᱟ ᱠᱚ ᱛᱤᱸᱜᱩ ᱞᱮᱱᱟ᱾ ᱜᱟᱛᱮ ᱠᱚ, ᱨᱟᱡᱽᱢᱚᱦᱚᱞ ᱪᱷᱮᱛᱨᱚ ᱠᱷᱚᱱᱟᱜ ᱫᱚ ᱱᱚᱜᱼᱚ ᱱᱤᱝᱠᱟᱹᱱ ᱥᱟᱱᱛᱷᱟᱞ ᱱᱮᱛᱟ ᱢᱮᱱᱟᱜ ᱠᱚᱣᱟ, ᱵᱤᱡᱚᱭ ᱠᱩᱢᱟᱨ ᱦᱟᱸᱥᱫᱟ, ᱡᱟᱦᱟᱸᱭ ᱫᱚ ᱡᱷᱟᱲᱠᱷᱚᱸᱰ ᱢᱩᱠᱛᱤ ᱢᱳᱨᱪᱟ ᱠᱷᱚᱱᱮ ᱛᱤᱸᱜᱩ ᱞᱮᱱᱟ ᱟᱨ ᱩᱱᱤ ᱫᱚᱭ ᱡᱤᱛᱟᱹᱣ ᱠᱟᱱᱟ᱾ ᱟᱨ ᱱᱮᱠᱥᱴ ᱢᱮᱱᱟᱭᱟ ᱜᱟᱛᱮ ᱠᱚ ᱛᱟᱞᱟ ᱢᱟᱨᱟᱱᱰᱤ, ᱡᱟᱦᱟᱸ ᱫᱚ ᱵᱷᱟᱨᱚᱛᱤᱭᱚ ᱡᱚᱱᱚᱛᱟ ᱯᱟᱨᱴᱤ ᱠᱷᱚᱱᱮ ᱛᱟᱦᱮᱸ ᱠᱟᱱᱟᱭ, ᱵᱤᱡᱮᱯᱤ ᱠᱷᱚᱱᱮ ᱛᱟᱦᱮᱸ ᱠᱟᱱᱟᱭ ᱩᱱᱤ᱾ ᱟᱨ ᱱᱮᱠᱥᱴ ᱯᱷᱤᱨ ᱢᱮᱱᱟᱭᱟ ᱞᱚᱵᱤᱱ ᱦᱮᱢᱵᱨᱚᱢ, ᱡᱟᱦᱟᱸᱭ ᱫᱚ ᱤᱱᱰᱤᱯᱮᱱᱰᱮᱱᱴ ᱠᱷᱚᱱᱮ ᱛᱤᱸᱜᱩ ᱞᱮᱱᱟ, ᱡᱟᱦᱟᱸ ᱫᱚ ᱱᱤᱨᱫᱚᱞᱤᱭᱚ ᱠᱷᱚᱱᱮ ᱛᱤᱸᱜᱩ ᱞᱮᱱᱟ᱾ ᱯᱷᱤᱨ ᱱᱮᱠᱥᱴ ᱛᱟᱦᱮᱸ ᱠᱟᱱᱟ ᱜᱟᱛᱮ ᱠᱚ ᱜᱳᱯᱤᱱ ᱥᱚᱨᱮᱱ, ᱡᱟᱦᱟᱸᱭ ᱫᱚ ᱠᱚᱢᱭᱩᱱᱤᱥᱴ ᱯᱟᱨᱴᱤ ᱚᱯᱷ ᱤᱱᱰᱤᱭᱟ ᱠᱷᱚᱱᱮ ᱛᱤᱸᱜᱩ ᱞᱮᱱᱟ᱾ ᱟᱨ ᱱᱮᱠᱥᱴ ᱯᱷᱤᱨ ᱢᱮᱱᱟᱭᱟ ᱜᱟᱛᱮ ᱠᱚ ᱚᱡᱤᱛ ᱢᱟᱨᱟᱱᱰᱤ ᱛᱟᱦᱮᱸ ᱠᱟᱱᱟ, ᱛᱤᱸᱜᱩ ᱞᱮᱱᱟᱭ ᱚᱸᱰᱮ ᱠᱷᱚᱱᱟᱜ᱾ ᱛᱚ ᱩᱱᱤ ᱫᱚ ᱨᱟᱥᱴᱨᱤᱭᱚ ᱡᱚᱱ ᱥᱚᱢᱵᱷᱟᱵᱚᱱᱟ ᱯᱟᱨᱴᱤ ᱠᱷᱚᱱᱮ ᱛᱤᱸᱜᱩ ᱞᱮᱱᱟ, ᱚᱡᱤᱛ ᱢᱟᱨᱟᱱᱰᱤ ᱫᱚ᱾ ᱯᱷᱤᱨ ᱱᱮᱠᱥᱴ ᱛᱟᱦᱮᱸ ᱥᱮᱵᱟᱥᱴᱤᱭᱟᱱ ᱦᱮᱢᱵᱨᱚᱢ, ᱩᱱᱤ ᱫᱚ ᱤᱱᱰᱤᱯᱮᱱᱰᱮᱱᱴ ᱮ ᱛᱟᱦᱮᱸ ᱠᱟᱱᱟ, ᱩᱱᱤ ᱦᱚᱸ ᱱᱤᱨᱫᱚᱞᱤᱭᱚ ᱠᱷᱚᱱᱮ ᱛᱤᱸᱜᱩ ᱞᱮᱱᱟ᱾ ᱯᱷᱤᱨ ᱱᱮᱠᱥᱴ ᱛᱟᱦᱮᱸ ᱠᱟᱱᱟ ᱢᱟᱨᱤᱭᱟᱢ ᱢᱟᱨᱟᱱᱰᱤ, ᱩᱱᱤ ᱫᱚ ᱵᱚᱦᱩᱡᱚᱱ ᱥᱚᱢᱟᱡᱽ ᱯᱟᱨᱴᱤ ᱠᱷᱚᱱᱮ ᱛᱤᱸᱜᱩ ᱞᱮᱱᱟ ᱜᱟᱛᱮ ᱠᱚ᱾ ᱟᱨ ᱯᱷᱤᱨ ᱱᱮᱠᱥᱴ ᱯᱟᱣᱩᱞ ᱥᱚᱨᱮᱱ, ᱩᱱᱤ ᱫᱚ ᱚᱞ ᱤᱱᱰᱤᱭᱟ ᱢᱚᱡᱽᱞᱤᱥ ᱤ ᱤᱛᱛᱮᱦᱟᱫᱩᱞ ᱢᱩᱥᱞᱤᱢᱤᱱ, ᱚᱱᱟ ᱯᱟᱨᱴᱤ ᱠᱷᱚᱱᱮ ᱛᱤᱸᱜᱩ ᱞᱮᱱᱟ᱾ ᱯᱷᱤᱨ ᱟᱨᱦᱚᱸ ᱛᱟᱦᱮᱸ ᱠᱟᱱᱟ ᱱᱮᱠᱥᱴ ᱜᱟᱛᱮ ᱠᱚ ᱫᱤᱯᱟ ᱴᱩᱰᱩ, ᱢᱤᱫᱴᱮᱱ ᱠᱩᱲᱤ ᱜᱤᱫᱽᱨᱟᱹ, ᱩᱱᱤ ᱦᱚᱸ ᱤᱱᱰᱤᱯᱮᱱᱰᱮᱱᱴ ᱠᱷᱚᱱᱟᱜ ᱜᱮ ᱛᱤᱸᱜᱩ ᱞᱮᱱᱟ, ᱡᱟᱦᱟᱸᱭ ᱫᱚ ᱱᱤᱨᱫᱚᱞᱤᱭᱚ ᱠᱷᱚᱱᱟᱜ᱾ ᱛᱚ ᱜᱟᱛᱮ ᱠᱚ, ᱱᱮᱠᱥᱴ ᱯᱷᱤᱨ ᱛᱟᱦᱮᱸ ᱠᱟᱱᱟᱭ ᱠᱷᱟᱞᱤᱯᱷᱟ ᱠᱤᱥᱠᱩ, ᱡᱟᱦᱟᱸᱭ ᱫᱚ ᱯᱤᱯᱩᱞᱥ ᱯᱟᱨᱴᱤ ᱚᱯᱷ ᱤᱱᱰᱤᱭᱟ ᱠᱷᱚᱱᱮ ᱛᱤᱸᱜᱩ ᱞᱮᱱᱟ᱾ ᱟᱨ ᱯᱷᱤᱨ ᱱᱮᱠᱥᱴ ᱛᱟᱦᱮᱸ ᱠᱟᱱᱟ ᱜᱟᱛᱮ ᱠᱚ ᱢᱩᱱᱥᱤ ᱠᱤᱥᱠᱩ, ᱡᱟᱦᱟᱸᱭ ᱫᱚ ᱱᱚᱵᱭᱩᱵᱚᱠ ᱯᱨᱚᱜᱚᱛᱤᱥᱤᱞ ᱢᱳᱨᱪᱟ, ᱚᱱᱟ ᱯᱟᱨᱴᱤ ᱠᱷᱚᱱᱮ ᱛᱤᱸᱜᱩ ᱞᱮᱱᱟ᱾ ᱯᱷᱤᱨ ᱱᱮᱠᱥᱴ ᱛᱟᱦᱮᱸ ᱠᱟᱱᱟ ᱞᱤᱞᱤ ᱦᱟᱸᱥᱫᱟ, ᱡᱟᱦᱟᱸᱭ ᱫᱚ ᱥᱟᱢᱟᱛᱟ ᱯᱟᱨᱴᱤ ᱠᱷᱚᱱᱮ ᱛᱟᱦᱮᱸ ᱠᱟᱱᱟ ᱜᱟᱛᱮ ᱠᱚ, ᱞᱤᱞᱤ ᱦᱟᱸᱥᱫᱟ ᱥᱟᱢᱟᱛᱟ ᱯᱟᱨᱴᱤ ᱠᱷᱚᱱᱟᱜ᱾ ᱛᱚ ᱱᱚᱜᱼᱚ ᱱᱤᱝᱠᱟᱹ ᱜᱟᱛᱮ ᱠᱚ ᱨᱟᱡᱽᱢᱚᱦᱚᱞ ᱠᱷᱚᱱᱟᱜ ᱫᱚ 12ᱴᱤ ᱥᱟᱱᱛᱷᱟᱞ ᱱᱮᱛᱟ ᱠᱚ ᱛᱤᱸᱜᱩ ᱞᱮᱱᱟ᱾ ᱯᱷᱤᱨ ᱱᱮᱠᱥᱴ ᱵᱚᱱ ᱠᱟᱛᱷᱟᱭᱟ ᱜᱟᱛᱮ ᱠᱚ ᱫᱩᱢᱠᱟ ᱞᱳᱠᱥᱚᱵᱷᱟ ᱪᱷᱮᱛᱨᱚ ᱠᱷᱚᱱᱟᱜ, ᱚᱸᱰᱮ ᱠᱷᱚᱱᱟᱜ ᱚᱠᱚᱭ ᱚᱠᱚᱭ ᱥᱟᱱᱛᱷᱟᱞ ᱱᱮᱛᱟ ᱠᱚ ᱛᱤᱸᱜᱩ ᱞᱮᱱᱟ᱾ ᱛᱚ ᱜᱟᱛᱮ ᱠᱚ, ᱫᱩᱢᱠᱟ ᱞᱳᱠᱥᱚᱵᱷᱟ ᱪᱷᱮᱛᱨᱚ ᱠᱷᱚᱱᱟᱜ ᱫᱚᱵᱚᱱ ᱵᱟᱲᱟᱭ ᱜᱮᱭᱟ ᱱᱚᱞᱤᱱ ᱥᱚᱨᱮᱱᱮ ᱡᱤᱛᱟᱹᱣ ᱠᱟᱱᱟ, ᱡᱟᱦᱟᱸ ᱫᱚ ᱡᱷᱟᱲᱠᱷᱚᱸᱰ ᱢᱩᱠᱛᱤ ᱢᱳᱨᱪᱟ ᱠᱷᱚᱱᱮ ᱛᱤᱸᱜᱩ ᱞᱮᱱᱟ᱾ ᱟᱨ ᱚᱱᱟ ᱱᱮᱠᱥᱴ ᱛᱟᱦᱮᱸ ᱠᱟᱱᱟᱭ ᱜᱟᱛᱮ ᱠᱚ ᱥᱤᱛᱟ ᱢᱩᱨᱢᱩ, ᱡᱟᱦᱟᱸ ᱫᱚ ᱥᱤᱛᱟ ᱥᱚᱨᱮᱱ, ᱡᱟᱦᱟᱸᱭ ᱫᱚ ᱥᱤᱵᱩ ᱥᱚᱨᱮᱱ ᱨᱮᱱ ᱢᱟᱨᱟᱝᱤᱡ ᱠᱤᱢᱤᱱ ᱛᱮ, ᱩᱱᱤ ᱛᱤᱸᱜᱩ ᱞᱮᱱᱟᱭ ᱵᱷᱟᱨᱚᱛᱤᱭᱚ ᱡᱚᱱᱚᱛᱟ ᱯᱟᱨᱴᱤ ᱠᱷᱚᱱᱟᱜ, ᱵᱤᱡᱮᱯᱤ ᱠᱷᱚᱱᱮ ᱛᱤᱸᱜᱩ ᱞᱮᱱᱟ᱾ ᱯᱷᱤᱨ ᱜᱟᱛᱮ ᱠᱚ ᱱᱮᱠᱥᱴ ᱮ ᱛᱟᱦᱮᱸ ᱠᱟᱱᱟᱭ ᱢᱟᱦᱟᱥᱚᱱ ᱢᱩᱨᱢᱩ, ᱩᱱᱤ ᱫᱚ ᱤᱱᱰᱤᱯᱮᱱᱰᱮᱱᱴ ᱠᱷᱚᱱᱮ ᱛᱟᱦᱮᱸ ᱠᱟᱱᱟᱭ, ᱱᱤᱨᱫᱚᱞᱤᱭᱚ ᱠᱷᱚᱱᱮ ᱛᱟᱦᱮᱸ ᱠᱟᱱᱟᱭ᱾ ᱯᱷᱤᱨ ᱱᱮᱠᱥᱴ ᱵᱮᱵᱤᱞᱚᱛᱟ ᱴᱩᱰᱩ, ᱡᱟᱦᱟᱸᱭ ᱫᱚ ᱤᱱᱰᱤᱯᱮᱱᱰᱮᱱᱴ ᱠᱷᱚᱱᱮ ᱛᱟᱦᱮᱸ ᱠᱟᱱᱟ ᱱᱩᱭ ᱦᱚᱸ᱾ ᱟᱨ ᱯᱷᱤᱨ ᱨᱟᱡᱮᱥ ᱠᱤᱥᱠᱩᱭ ᱛᱟᱦᱮᱸ ᱠᱟᱱᱟ, ᱠᱚᱢᱭᱩᱱᱤᱥᱴ ᱯᱟᱨᱴᱤ ᱚᱯᱷ ᱤᱱᱰᱤᱭᱟ ᱠᱷᱚᱱᱮ ᱛᱟᱦᱮᱸ ᱠᱟᱱᱟᱭ᱾ ᱯᱷᱤᱨ ᱜᱟᱛᱮ ᱠᱚ ᱰᱟᱠᱛᱟᱨ ᱥᱨᱤᱞᱟᱞ ᱠᱤᱥᱠᱩ, ᱛᱚ ᱱᱩᱭ ᱦᱚᱸ ᱤᱱᱰᱤᱯᱮᱱᱰᱮᱱᱴ ᱠᱷᱚᱱᱟᱜ, ᱱᱤᱨᱫᱚᱞᱤᱭᱚ ᱠᱷᱚᱱ ᱜᱮ ᱛᱟᱦᱮᱸ ᱠᱟᱱᱟᱭ᱾ ᱯᱷᱤᱨ ᱜᱟᱛᱮ ᱠᱚ ᱯᱚᱨᱮᱥ ᱢᱟᱨᱟᱱᱰᱤ ᱛᱟᱦᱮᱸ ᱠᱟᱱᱟᱭ ᱵᱚᱦᱩᱡᱚᱱ ᱥᱚᱢᱟᱡᱽ ᱯᱟᱨᱴᱤ ᱠᱷᱚᱱᱟᱜ᱾ ᱯᱷᱤᱨ ᱚᱱᱤᱞ ᱴᱩᱰᱩᱭ ᱛᱟᱦᱮᱸ ᱠᱟᱱᱟᱭ ᱜᱟᱛᱮ ᱠᱚ, ᱱᱩᱭ ᱫᱚ ᱞᱳᱠᱦᱤᱛ ᱚᱫᱷᱤᱠᱟᱨ ᱯᱟᱨᱴᱤ ᱠᱷᱚᱱᱟᱜ᱾ ᱯᱷᱤᱨ ᱜᱟᱛᱮ ᱠᱚ ᱱᱮᱠᱥᱴ ᱛᱟᱦᱮᱸ ᱠᱟᱱᱟ ᱥᱩᱥᱟᱱᱛᱤ ᱦᱮᱢᱵᱨᱚᱢ, ᱱᱩᱭ ᱤᱱᱰᱤᱯᱮᱱᱰᱮᱱᱴ ᱠᱷᱚᱱᱮ ᱛᱟᱦᱮᱸ ᱠᱟᱱᱟᱭ᱾ ᱯᱷᱤᱨ ᱜᱟᱛᱮ ᱠᱚ ᱢᱚᱱᱳᱡᱽ ᱦᱮᱢᱵᱨᱚᱢᱮ ᱛᱟᱦᱮᱸ ᱠᱟᱱᱟ, ᱤᱱᱰᱤᱯᱮᱱᱰᱮᱱᱴ ᱠᱷᱚᱱ ᱱᱩᱭ ᱦᱚᱸᱭ ᱛᱟᱦᱮᱸ ᱠᱟᱱᱟᱭ᱾ ᱯᱷᱤᱨ ᱜᱟᱛᱮ ᱠᱚ ᱛᱟᱦᱮᱸ ᱠᱟᱱᱟ ᱨᱟᱡᱩ ᱤᱢᱟᱱᱩᱞ ᱢᱩᱨᱢᱩ, ᱱᱩᱭ ᱫᱚ ᱟᱢᱵᱮᱰᱠᱟᱨᱤᱛᱮ ᱯᱟᱨᱴᱤ ᱠᱷᱚᱱᱮ ᱛᱟᱦᱮᱸ ᱠᱟᱱᱟᱭ, ᱤᱱᱰᱤᱭᱟ᱾ ᱯᱷᱤᱨ ᱠᱚᱢᱤᱥᱚᱱᱟᱨ ᱢᱩᱨᱢᱩ, ᱱᱩᱭ ᱫᱚ ᱤᱱᱰᱤᱯᱮᱱᱰᱮᱱᱴ ᱠᱷᱚᱱᱮ ᱛᱟᱦᱮᱸ ᱠᱟᱱᱟᱭ ᱱᱩᱭ ᱦᱚᱸ᱾ ᱯᱷᱤᱨ ᱜᱟᱛᱮ ᱠᱚ ᱱᱮᱠᱥᱴ ᱛᱟᱦᱮᱸ ᱠᱟᱱᱟᱭ ᱵᱷᱟᱜᱽᱨᱟᱭ ᱥᱚᱨᱮᱱ, ᱱᱩᱭ ᱦᱚᱸ ᱤᱱᱰᱤᱯᱮᱱᱰᱮᱱᱴ ᱠᱷᱚᱱᱮ ᱛᱟᱦᱮᱸ ᱠᱟᱱᱟ, ᱱᱤᱨᱫᱚᱞᱤᱭᱚ ᱠᱷᱚᱱ ᱜᱮ ᱛᱟᱦᱮᱸ ᱠᱟᱱᱟᱭ᱾ ᱯᱷᱤᱨ ᱱᱮᱠᱥᱴ ᱛᱟᱦᱮᱸ ᱠᱟᱱᱟ ᱥᱚᱧᱡᱚᱭ ᱴᱩᱰᱩ, ᱱᱩᱭ ᱦᱚᱸ ᱱᱤᱨᱫᱚᱞᱤᱭᱚ ᱠᱷᱚᱱ ᱜᱮ ᱛᱟᱦᱮᱸ ᱠᱟᱱᱟᱭ᱾ ᱯᱷᱤᱨ ᱢᱩᱱᱱᱤ ᱦᱟᱸᱥᱫᱟ ᱛᱟᱦᱮᱸ ᱠᱟᱱᱟᱭ ᱥᱟᱢᱟᱛᱟ ᱯᱟᱨᱴᱤ ᱠᱷᱚᱱᱟᱜ᱾ ᱯᱷᱤᱨ ᱛᱟᱦᱮᱸ ᱠᱟᱱᱟᱭ ᱜᱟᱛᱮ ᱠᱚ ᱱᱤᱨᱢᱚᱞ ᱥᱚᱨᱮᱱ, ᱱᱩᱭ ᱤᱱᱰᱤᱯᱮᱱᱰᱮᱱᱴ ᱠᱷᱚᱱᱮ ᱛᱟᱦᱮᱸ ᱠᱟᱱᱟᱭ᱾ ᱯᱷᱤᱨ ᱜᱟᱛᱮ ᱠᱚ ᱟᱞᱮᱥ ᱦᱟᱸᱥᱫᱟ ᱛᱟᱦᱮᱸ ᱠᱟᱱᱟᱭ ᱤᱱᱰᱤᱭᱟᱱ ᱱᱮᱥᱱᱟᱞ ᱥᱳᱥᱟᱞᱤᱥᱴᱤᱠ ᱮᱠᱥᱚᱱ ᱯᱷᱳᱨᱥ ᱠᱷᱚᱱ, ᱱᱚᱣᱟᱴᱟᱜ ᱯᱟᱨᱴᱤ ᱠᱷᱚᱱᱮ ᱛᱟᱦᱮᱸ ᱠᱟᱱᱟᱭ᱾ ᱯᱷᱤᱨ ᱜᱟᱛᱮ ᱠᱚ ᱛᱟᱦᱮᱸ ᱠᱟᱱᱟ ᱡᱳᱱᱟᱛᱷᱟᱱ ᱢᱟᱨᱰᱤ, ᱱᱩᱭ ᱫᱚ ᱯᱤᱯᱩᱞᱥ ᱯᱟᱨᱴᱤ ᱚᱯᱷ ᱤᱱᱰᱤᱭᱟ ᱠᱷᱚᱱᱮ ᱛᱟᱦᱮᱸ ᱠᱟᱱᱟᱭ᱾ ᱛᱚ ᱤᱱᱟᱹᱜ ᱜᱮᱠᱚ ᱛᱟᱦᱮᱸ ᱠᱟᱱᱟ, 18ᱴᱤ ᱴᱳᱴᱟᱞ ᱠᱚ ᱛᱤᱸᱜᱩ ᱞᱮᱱᱟ ᱥᱟᱱᱛᱷᱟᱞ ᱠᱮᱱᱰᱤᱰᱮᱴ, ᱡᱟᱦᱟᱸᱭ ᱫᱚ ᱫᱩᱢᱠᱟ ᱞᱳᱠᱥᱚᱵᱷᱟ ᱪᱷᱮᱛᱨᱚ ᱠᱷᱚᱱ᱾ ᱛᱚ ᱱᱚᱣᱟ ᱠᱤᱱ ᱵᱟᱨᱭᱟ ᱡᱟᱭᱜᱟ ᱠᱷᱚᱱᱟᱜ ᱜᱮ, ᱨᱟᱡᱽᱢᱚᱦᱚᱞ ᱟᱨ ᱫᱩᱢᱠᱟ ᱠᱷᱚᱱᱟᱜ ᱜᱮ ᱡᱚᱛᱚ ᱠᱷᱚᱱ ᱵᱮᱥᱤ ᱥᱟᱱᱛᱷᱟᱞ ᱫᱚᱠᱚ ᱛᱤᱸᱜᱩ ᱞᱮᱱᱟ, ᱪᱮᱫᱟᱜ ᱥᱮ ᱱᱚᱸᱰᱮ ᱫᱚ ᱨᱤᱡᱟᱨᱵᱷ ᱥᱤᱴ ᱛᱟᱦᱮᱸ ᱠᱟᱱᱟ᱾ ᱛᱚᱵᱮ ᱜᱟᱛᱮ ᱠᱚ, ᱡᱟᱦᱟᱸ ᱛᱤᱱᱟᱹᱜ ᱧᱩᱛᱩᱢ ᱜᱮ ᱦᱟᱸᱜ ᱤᱧ ᱧᱩᱢ ᱮᱫᱟ, ᱱᱩᱠᱩ ᱫᱚ ᱡᱚᱛᱚ ᱚᱱᱠᱟᱱ ᱦᱚᱲᱟᱜ ᱜᱤᱧ ᱧᱩᱢ ᱮᱫᱟ ᱡᱟᱦᱟᱸᱭ ᱫᱚ ᱥᱟᱱᱛᱷᱟᱞ ᱞᱮᱠᱟ ᱧᱩᱛᱩᱢ ᱢᱮᱱᱟᱜ ᱛᱟᱠᱚᱣᱟ, ᱡᱟᱦᱟᱸᱭ ᱫᱚ ᱢᱩᱨᱢᱩ, ᱠᱤᱥᱠᱩ, ᱦᱮᱢᱵᱨᱚᱢ, ᱢᱟᱨᱰᱤ, ᱥᱮ ᱱᱚᱜᱼᱚ ᱱᱤᱝᱠᱟᱱᱟᱜ ᱤᱧ ᱧᱩᱢᱮᱫ ᱛᱟᱠᱚᱣᱟ, ᱡᱟᱦᱟᱸᱭ ᱫᱚ, ᱟᱨ ᱱᱩᱠᱩᱣᱟᱜ ᱫᱷᱚᱨᱚᱢ ᱫᱚ ᱦᱟᱸᱜ ᱪᱮᱫ ᱪᱮᱫ ᱠᱟᱱᱟ ᱚᱱᱟ ᱫᱚ ᱦᱟᱸᱜ ᱵᱟᱹᱧ ᱧᱩᱢ ᱮᱫᱟ, ᱚᱠᱟᱴᱟᱜ ᱫᱷᱚᱨᱚᱢ ᱠᱚ ᱢᱟᱱᱟᱣ ᱛᱟᱦᱮᱱᱟ᱾ ᱱᱮᱠᱥᱴ ᱦᱟᱸᱜ ᱜᱚᱰᱰᱟ ᱠᱷᱚᱱᱟᱜ ᱵᱚᱱ ᱞᱮᱠᱷᱟᱭᱟ ᱜᱟᱛᱮ ᱠᱚ, ᱠᱟᱞᱤᱯᱟᱫᱟ ᱢᱩᱨᱢᱩ, ᱱᱩᱭ ᱫᱚ Socialist Unity Centre of India ᱠᱷᱚᱱᱮ ᱛᱤᱸᱜᱩ ᱞᱮᱱᱟ᱾ ᱛᱚ ᱱᱩᱭ ᱫᱚ ᱦᱟᱸᱜ ᱜᱚᱰᱰᱟ ᱠᱷᱚᱱᱮ ᱛᱤᱸᱜᱩ ᱟᱠᱟᱱᱟ ᱜᱟᱛᱮ ᱠᱚ᱾ ᱛᱚ ᱯᱷᱤᱨ ᱱᱮᱠᱥᱴ ᱜᱟᱛᱮ ᱠᱚ, ᱡᱤᱛᱞᱟᱞ ᱠᱤᱥᱠᱩ, ᱱᱩᱭ ᱫᱚ ᱠᱚᱰᱮᱨᱢᱟ ᱠᱷᱚᱱᱮ ᱛᱤᱸᱜᱩ ᱞᱮᱱᱟ ᱟᱨ ᱱᱩᱭ ᱫᱚ ᱤᱱᱰᱤᱯᱮᱱᱰᱮᱱᱴ ᱜᱮᱭ ᱛᱤᱸᱜᱩ ᱞᱮᱱᱟ᱾ ᱯᱷᱤᱨ ᱜᱟᱛᱮ ᱠᱚ ᱱᱮᱠᱥᱴ ᱤᱧ ᱠᱟᱛᱷᱟᱭᱟ, ᱨᱟᱸᱪᱤ ᱠᱷᱚᱱᱟᱜ ᱢᱤᱫᱴᱮᱱᱮ ᱛᱤᱸᱜᱩ ᱞᱮᱱᱟ ᱵᱤᱨᱮᱱᱫᱨᱚᱱᱟᱛᱷ ᱢᱟᱹᱡᱷᱤ᱾ ᱛᱚ ᱢᱟᱹᱡᱷᱤ ᱫᱚ ᱦᱟᱸᱜ ᱵᱟᱹᱧ ᱴᱷᱤᱠᱟᱹ ᱫᱟᱲᱮᱭᱟᱜ ᱠᱟᱱᱟ, ᱪᱮᱫᱟᱜ ᱥᱮ ᱟᱹᱰᱤᱜᱟᱱ ᱥᱟᱱᱛᱟᱲ ᱦᱚᱸ ᱢᱟᱹᱡᱷᱤ ᱠᱚ ᱚᱞ ᱛᱟᱦᱮᱱᱟ ᱱᱚᱛᱮ ᱵᱳᱠᱟᱨᱳ ᱥᱮᱫ ᱨᱮᱱ᱾ ᱛᱚ ᱱᱚᱣᱟ ᱦᱚᱸ ᱱᱩᱭᱮ ᱛᱤᱸᱜᱩ ᱞᱮᱱᱟ, ᱟᱵᱚᱣᱟᱜ ᱡᱷᱟᱲᱠᱷᱚᱸᱰ ᱯᱟᱨᱴᱤ ᱠᱷᱚᱱᱮ ᱛᱤᱸᱜᱩ ᱞᱮᱱᱟ, ᱵᱤᱨᱮᱱᱫᱨᱚᱱᱟᱛᱷ ᱢᱟᱹᱡᱷᱤ, ᱡᱟᱦᱟᱸᱭ ᱫᱚ ᱨᱟᱸᱪᱤ ᱠᱷᱚᱱᱮ ᱛᱤᱸᱜᱩ ᱞᱮᱱᱟ᱾ ᱟᱨ ᱱᱮᱠᱥᱴ ᱵᱚᱱ ᱠᱟᱛᱷᱟᱭᱟ ᱜᱟᱛᱮ ᱠᱚ ᱡᱟᱢᱥᱮᱫᱽᱯᱩᱨ ᱠᱷᱚᱱᱟᱜ᱾ ᱛᱚ ᱡᱟᱢᱥᱮᱫᱽᱯᱩᱨ ᱠᱷᱚᱱᱟᱜ ᱫᱚ ᱱᱚᱜᱼᱚ ᱱᱤᱝᱠᱟᱹ ᱠᱚ ᱛᱤᱸᱜᱩ ᱞᱮᱱᱟ, ᱥᱟᱱᱛᱟᱞ ᱠᱮᱱᱰᱤᱰᱮᱴ, ᱡᱟᱦᱟᱸᱭ ᱫᱚ ᱯᱟᱨᱵᱚᱛᱤ ᱠᱤᱥᱠᱩᱭ ᱛᱤᱸᱜᱩ ᱞᱮᱱᱟ, ᱤᱱᱰᱤᱯᱮᱱᱰᱮᱱᱴ ᱱᱤᱨᱫᱚᱞᱤᱭᱚ ᱠᱷᱚᱱᱮ ᱛᱤᱸᱜᱩ ᱞᱮᱱᱟ᱾ ᱯᱷᱤᱨ ᱫᱷᱟᱨᱢᱩ ᱴᱩᱰᱩᱭ ᱛᱤᱸᱜᱩ ᱞᱮᱱᱟ, ᱱᱩᱭ ᱫᱚ ᱟᱢᱵᱮᱰᱠᱟᱨᱤᱛᱮ ᱯᱟᱨᱴᱤ ᱚᱯᱷ ᱤᱱᱰᱤᱭᱟ ᱠᱷᱚᱱᱮ ᱛᱤᱸᱜᱩ ᱞᱮᱱᱟ᱾ ᱛᱚ ᱦᱩᱭ ᱫᱟᱲᱮᱭᱟᱜᱼᱟ ᱯᱟᱨᱴᱤ ᱨᱮᱱᱟᱜ ᱧᱩᱛᱩᱢ ᱵᱮᱥ ᱛᱮ ᱵᱟᱹᱧ ᱧᱩᱢ ᱫᱟᱲᱮᱭᱟᱜ ᱠᱟᱱᱟ, ᱛᱚ ᱱᱚᱰᱮ ᱚᱞ ᱢᱮᱱᱟᱜᱼᱟ, ᱧᱮᱞ ᱯᱮ ᱦᱟᱸᱜ᱾ ᱯᱷᱤᱨ ᱜᱟᱛᱮ ᱠᱚ ᱱᱮᱠᱥᱴ ᱮ ᱛᱤᱸᱜᱩ ᱞᱮᱱᱟ ᱥᱩᱠᱩᱢᱟᱨ ᱥᱚᱨᱮᱱ, ᱡᱟᱦᱟᱸᱭ ᱫᱚ ᱵᱷᱟᱨᱚᱛ ᱟᱹᱫᱤᱵᱟᱹᱥᱤ ᱯᱟᱨᱴᱤ ᱠᱷᱚᱱᱮ ᱛᱤᱸᱜᱩ ᱞᱮᱱᱟ, ᱡᱟᱦᱟᱸ ᱵᱟᱵᱚᱫ ᱛᱮᱫᱚ ᱯᱤᱪᱷᱞᱮ ᱫᱤᱱ ᱦᱚᱸ ᱢᱤᱫᱴᱮᱱ ᱵᱷᱤᱰᱤᱭᱳᱧ ᱵᱮᱱᱟᱣ ᱞᱮᱫ ᱛᱟᱵᱚᱱᱟ, ᱡᱟᱦᱟᱸ ᱫᱚ ᱥᱩᱠᱩᱢᱟᱨ ᱥᱚᱨᱮᱱ ᱵᱷᱟᱨᱚᱛ ᱟᱹᱫᱤᱵᱟᱹᱥᱤ ᱯᱟᱨᱴᱤ ᱠᱷᱚᱱᱮ ᱛᱤᱸᱜᱩ ᱞᱮᱱᱟ᱾ ᱛᱚ ᱯᱷᱤᱨ ᱱᱮᱠᱥᱴ ᱮ ᱛᱟᱦᱮᱸ ᱠᱟᱱᱟ ᱡᱩᱡᱷᱟᱨ ᱥᱚᱨᱮᱱ, ᱱᱩᱭ ᱫᱚ ᱤᱱᱰᱤᱯᱮᱱᱰᱮᱱᱴ ᱠᱷᱚᱱᱮ ᱛᱟᱦᱮᱸ ᱠᱟᱱᱟᱭ᱾ ᱛᱚ ᱜᱟᱛᱮ ᱠᱚ, ᱱᱤᱱᱟᱹᱜ ᱜᱮ ᱡᱟᱢᱥᱮᱫᱽᱯᱩᱨ ᱠᱷᱚᱱᱟᱜ ᱫᱚ ᱪᱟᱨᱴᱤ ᱠᱚ ᱛᱤᱸᱜᱩ ᱞᱮᱱᱟ ᱥᱟᱱᱛᱟᱲ ᱠᱮᱱᱰᱤᱰᱮᱴ ᱫᱚ᱾ ᱯᱷᱤᱨ ᱟᱜᱽᱞᱟ ᱯᱷᱤᱨ ᱥᱤᱝᱵᱷᱩᱢ ᱠᱷᱚᱱᱟᱜ, ᱡᱟᱦᱟᱸ ᱫᱚ ᱥᱤᱝᱵᱷᱩᱢ ᱞᱳᱠᱥᱚᱵᱷᱟ ᱪᱷᱮᱛᱨᱚ ᱨᱮ ᱡᱷᱟᱲᱠᱷᱚᱸᱰ ᱯᱚᱱᱚᱛ ᱨᱮᱱᱟᱜ, ᱚᱸᱰᱮ ᱠᱷᱚᱱ ᱫᱚ ᱡᱟᱦᱟᱸᱭ ᱡᱤᱛᱟᱹᱣ ᱠᱟᱱᱟ ᱵᱟᱲᱟᱭ ᱜᱮᱭᱟᱵᱚᱱ ᱜᱟᱛᱮ ᱠᱚ, ᱡᱚᱵᱟ ᱢᱟᱹᱡᱷᱤ᱾ ᱛᱚ ᱢᱟᱹᱡᱷᱤ ᱫᱚ ᱦᱟᱸᱜ ᱥᱟᱱᱛᱟᱲ ᱠᱟᱱᱟᱭ ᱥᱮ ᱵᱟᱝ ᱚᱱᱟ ᱫᱚ ᱵᱟᱹᱧ ᱴᱷᱤᱠᱟᱹᱭᱮᱫ ᱠᱟᱱᱟ ᱦᱟᱸᱜ᱾ ᱛᱚ ᱡᱚᱵᱟ ᱢᱟᱹᱡᱷᱤ ᱟᱨ ᱯᱷᱤᱨ ᱜᱤᱛᱟ ᱠᱚᱲᱟ᱾ ᱱᱮᱠᱥᱴ ᱛᱟᱦᱮᱸ ᱠᱟᱱᱟ ᱥᱟᱜᱽᱨᱟᱢ ᱢᱟᱨᱰᱤ, ᱛᱚ ᱩᱱᱤ ᱫᱚ ᱤᱱᱰᱤᱯᱮᱱᱰᱮᱱᱴ ᱠᱷᱚᱱᱮ ᱛᱤᱸᱜᱩ ᱞᱮᱱᱟ᱾ ᱯᱷᱤᱨ ᱱᱮᱠᱥᱴ ᱛᱟᱦᱮᱸ ᱠᱟᱱᱟ ᱫᱩᱨᱜᱟᱞᱟᱞ ᱢᱩᱨᱢᱩ ᱜᱟᱛᱮ ᱠᱚ, ᱩᱱᱤ ᱦᱚᱸ ᱤᱱᱰᱤᱯᱮᱱᱰᱮᱱᱴ ᱠᱷᱚᱱᱮ ᱛᱤᱸᱜᱩ ᱞᱮᱱᱟ ᱱᱤᱨᱫᱚᱞᱤᱭᱚ ᱠᱷᱚᱱᱟᱜ᱾ ᱯᱷᱤᱨ ᱵᱤᱥᱣᱚ ᱵᱤᱡᱚᱭ ᱢᱟᱨᱰᱤ ᱛᱟᱦᱮᱸ ᱠᱟᱱᱟᱭ, ᱱᱩᱭ ᱦᱚᱸ ᱟᱢᱵᱮᱰᱠᱟᱨᱤᱛᱮ ᱯᱟᱨᱴᱤ ᱚᱯᱷ ᱤᱱᱰᱤᱭᱟ ᱠᱷᱚᱱᱮ ᱛᱤᱸᱜᱩ ᱞᱮᱱᱟ᱾ ᱯᱷᱤᱨ ᱠᱨᱤᱥᱱᱟ ᱢᱟᱨᱰᱤ ᱛᱟᱦᱮᱸ ᱠᱟᱱᱟ ᱡᱷᱟᱲᱠᱷᱚᱸᱰ ᱢᱩᱠᱛᱤ ᱢᱳᱨᱪᱟ ᱩᱞᱜᱩᱞᱟᱱ ᱠᱷᱚᱱᱟᱜ, ᱱᱚᱣᱟᱴᱟᱜ ᱯᱟᱨᱴᱤ ᱠᱷᱚᱱᱮ ᱛᱟᱦᱮᱸ ᱠᱟᱱᱟ᱾ ᱟᱨ ᱜᱟᱛᱮ ᱠᱚ, ᱯᱤᱯᱩᱞᱥ ᱯᱟᱨᱴᱤ ᱚᱯᱷ ᱤᱱᱰᱤᱭᱟ ᱠᱷᱚᱱᱮ ᱛᱟᱦᱮᱸ ᱠᱟᱱᱟ ᱥᱩᱫᱷᱟ ᱨᱟᱱᱤ ᱵᱮᱥᱨᱟ᱾ ᱛᱚ ᱤᱱᱟᱹᱜ ᱜᱮ ᱚᱸᱰᱮ ᱠᱷᱚᱱ ᱫᱚᱠᱚ ᱛᱟᱦᱮᱸ ᱠᱟᱱᱟ ᱥᱤᱝᱵᱷᱩᱢ ᱠᱷᱚᱱᱟᱜ ᱫᱚ᱾ ᱯᱷᱤᱨ ᱱᱮᱠᱥᱴ ᱜᱟᱛᱮ ᱠᱚ, ᱢᱤᱫᱴᱮᱱ ᱜᱤᱨᱤᱰᱤ ᱠᱷᱚᱱᱮ ᱛᱟᱦᱮᱸ ᱠᱟᱱᱟ, ᱡᱟᱦᱟᱸ ᱫᱚ ᱥᱩᱱᱤᱛᱟ ᱴᱩᱰᱩ, ᱩᱱᱤ ᱫᱚ ᱤᱱᱰᱤᱯᱮᱱᱰᱮᱱᱴ ᱠᱷᱚᱱᱮ ᱛᱤᱸᱜᱩ ᱞᱮᱱᱟ᱾ ᱟᱨ ᱩᱱᱤ ᱵᱟᱵᱚᱫ ᱛᱮᱫᱚ ᱯᱤᱪᱷᱞᱮ ᱵᱷᱤᱰᱤᱭᱳᱧ ᱞᱟᱹᱭᱟᱫ ᱯᱮ ᱛᱟᱵᱚᱱ ᱛᱟᱦᱮᱱᱟ ᱵᱟᱝᱢᱟ ᱠᱤ ᱜᱤᱨᱤᱰᱤ ᱠᱷᱚᱱᱟᱜ ᱢᱤᱫᱴᱮᱱ ᱚᱱᱠᱟ ᱩᱢᱤᱫᱣᱟᱨ ᱥᱟᱱᱛᱟᱲ ᱠᱮᱱᱰᱤᱰᱮᱴ ᱮ ᱛᱤᱸᱜᱩᱱ ᱠᱟᱱᱟᱭ, ᱡᱟᱦᱟᱸ ᱫᱚ ᱡᱮᱱᱟᱨᱮᱞ ᱥᱤᱴ ᱠᱷᱚᱱᱮ ᱛᱟᱯᱟᱢ ᱠᱟᱱᱟᱭ ᱟᱨ ᱤᱱᱰᱤᱯᱮᱱᱰᱮᱱᱴ ᱱᱤᱨᱫᱚᱞᱤᱭᱚ ᱠᱷᱚᱱᱟᱜ, ᱱᱚᱣᱟ ᱵᱟᱵᱚᱫ ᱛᱮ ᱵᱷᱤᱰᱤᱭᱳᱧ ᱵᱮᱱᱟᱣ ᱞᱮᱫ ᱛᱟᱵᱚᱱᱟ᱾ ᱛᱚ ᱜᱟᱛᱮ ᱠᱚ, ᱱᱩᱠᱩ ᱱᱩᱠᱩ ᱠᱚ ᱛᱟᱦᱮᱸ ᱠᱟᱱᱟ, ᱡᱟᱦᱟᱸ ᱛᱤᱱᱟᱹᱜ ᱧᱩᱛᱩᱢᱤᱧ ᱧᱩᱢ ᱠᱮᱫ ᱛᱟᱠᱚᱣᱟ, ᱴᱳᱴᱟᱞ 44ᱴᱤ ᱠᱚ ᱛᱟᱦᱮᱸ ᱠᱟᱱᱟ᱾ ᱟᱨ 44ᱴᱤ ᱨᱮ ᱢᱟᱛᱨᱚ ᱥᱩᱢᱩᱝ ᱯᱮᱭᱟ ᱜᱮᱠᱚ ᱡᱤᱛᱟᱹᱣ ᱠᱟᱱᱟ ᱦᱟᱸᱜ, ᱡᱟᱦᱟᱸᱭ ᱫᱚ ᱱᱚᱞᱤᱱ ᱥᱚᱨᱮᱱ, ᱡᱟᱦᱟᱸᱭ ᱫᱚ ᱫᱩᱢᱠᱟ ᱠᱷᱚᱱᱮ ᱡᱤᱛᱟᱹᱣ ᱠᱟᱱᱟ, ᱟᱨ ᱵᱤᱡᱚᱭ ᱠᱩᱢᱟᱨ ᱦᱟᱸᱥᱫᱟ, ᱡᱟᱦᱟᱸᱭ ᱫᱚ ᱨᱟᱡᱽᱢᱚᱦᱚᱞ ᱠᱷᱚᱱᱮ ᱡᱤᱛᱟᱹᱣ ᱠᱟᱱᱟ, ᱟᱨ ᱡᱟᱦᱟᱸᱭ ᱠᱟᱱᱟᱭ ᱡᱚᱵᱟ ᱢᱟᱹᱡᱷᱤ, ᱡᱟᱦᱟᱸᱭ ᱫᱚ ᱥᱤᱝᱵᱷᱩᱢ ᱠᱷᱚᱱᱮ ᱡᱤᱛᱟᱹᱣ ᱠᱟᱱᱟᱭ᱾ ᱛᱚᱵᱮ ᱱᱩᱠᱩ ᱯᱮᱭᱟ ᱜᱮ ᱦᱟᱸᱜ ᱠᱚ ᱡᱤᱛᱟᱹᱣ ᱠᱟᱱᱟ, ᱛᱚ ᱟᱨ ᱵᱟᱹᱠᱤ ᱫᱚ ᱵᱟᱝ ᱠᱚ ᱡᱤᱛᱟᱹᱣ ᱠᱟᱱᱟ᱾ ᱛᱚ ᱡᱟᱦᱟᱸ ᱛᱤᱱᱟᱹᱜ ᱜᱮᱠᱚ ᱡᱤᱛᱟᱹᱣ ᱠᱟᱱ, ᱡᱚᱛᱚ ᱦᱚᱲ ᱠᱚᱝᱜᱨᱮᱪᱩᱞᱮᱥᱚᱱ ᱵᱚᱱ ᱪᱟᱞ ᱟᱠᱚᱣᱟ ᱟᱵᱚ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ ᱥᱟᱹᱜᱩᱱ ᱡᱚᱦᱟᱨ ᱵᱚᱱ ᱪᱟᱞ ᱟᱠᱚᱣᱟ ᱠᱤ ᱵᱮᱥ ᱛᱮ ᱥᱩᱥᱟᱹᱨ ᱥᱟᱶᱟᱨ ᱛᱟᱵᱚᱱ ᱯᱮ ᱟᱯᱱᱟ ᱟᱯᱱᱟ ᱡᱟᱭᱜᱟ᱾ ᱟᱨ ᱡᱟᱦᱟᱸ ᱛᱤᱱᱟᱹᱜ ᱜᱮ ᱱᱚᱣᱟ ᱠᱚᱨᱮ ᱱᱩᱠᱩ ᱠᱚ ᱧᱩᱛᱩᱢᱤᱧ ᱧᱩᱢ ᱠᱮᱫ ᱛᱟᱠᱚᱣᱟ, ᱡᱟᱦᱟᱸ ᱛᱤᱱᱟᱹᱜ ᱜᱮ ᱵᱟᱝᱵᱚᱱ ᱡᱤᱛᱟᱹᱣ ᱫᱟᱲᱮ ᱞᱮᱫᱟ, ᱛᱚ ᱠᱳᱭ ᱫᱤᱠᱠᱟᱛ ᱵᱟᱹᱱᱩᱜᱼᱟ᱾ ᱛᱚ ᱪᱮᱫᱟᱜ ᱥᱮ ᱡᱤᱛ ᱟᱨ ᱦᱟᱨ ᱢᱟ ᱠᱟᱱ ᱜᱮ᱾ ᱛᱚ ᱱᱮᱠᱥᱴ ᱴᱟᱭᱤᱢ ᱯᱮ ᱠᱳᱥᱤᱥ ᱛᱟᱵᱚᱱ ᱯᱮ, ᱠᱩᱨᱩᱢᱩᱴᱩᱭ ᱛᱟᱵᱚᱱ ᱯᱮ᱾ ᱯᱷᱤᱨ ᱟᱹᱰᱤ ᱟᱹᱰᱤ ᱥᱟᱨᱦᱟᱣ ᱟᱯᱮ ᱠᱚᱦᱚᱸ, ᱪᱮᱫᱟᱜ ᱥᱮ ᱞᱳᱠᱥᱚᱵᱷᱟ ᱞᱮᱠᱟᱱ ᱪᱩᱱᱟᱹᱣ ᱨᱮ ᱟᱯᱮ ᱯᱷᱟᱭᱤᱴ ᱞᱟᱹᱜᱤᱫ ᱛᱮ ᱢᱟᱲᱟᱝ ᱥᱮᱫ ᱯᱮ ᱪᱟᱞᱟᱣ ᱞᱮᱱᱟ ᱟᱨ ᱯᱮ ᱠᱩᱨᱩᱢᱩᱴᱩ ᱞᱮᱫᱼᱟ᱾ ᱱᱚᱣᱟ ᱜᱮ ᱟᱯᱱᱮ ᱟᱯ ᱨᱮ ᱟᱹᱰᱤ ᱢᱟᱨᱟᱝ ᱠᱟᱛᱷᱟ ᱠᱟᱱᱟ ᱠᱤ ᱟᱯᱮ ᱱᱤᱱᱟᱹᱜ ᱯᱮ ᱦᱤᱢᱢᱚᱛ ᱠᱮᱜᱼᱟ ᱠᱤ ᱞᱳᱠᱥᱚᱵᱷᱟ ᱪᱩᱱᱟᱹᱣ ᱨᱮ ᱛᱤᱸᱜᱩ ᱠᱟᱛᱮ ᱚᱸᱰᱮ ᱯᱮ ᱞᱟᱹᱲᱦᱟᱹᱭ ᱨᱮᱱᱟᱜ ᱯᱮ ᱠᱩᱨᱩᱢᱩᱴᱩ ᱞᱮᱫᱼᱟ᱾ ᱛᱚᱵᱮ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱣᱟ ᱜᱮ ᱛᱟᱦᱮᱸ ᱠᱟᱱᱟ, ᱵᱟᱝᱢᱟ ᱛᱤᱱᱟᱹᱜ ᱥᱟᱱᱛᱟᱞ ᱠᱮᱱᱰᱤᱰᱮᱴ ᱠᱚ ᱛᱤᱸᱜᱩ ᱞᱮᱱᱟ ᱱᱚᱣᱟ ᱟᱵᱚᱣᱟᱜ ᱡᱷᱟᱲᱠᱷᱚᱸᱰ ᱯᱚᱱᱚᱛ ᱨᱮᱱᱟᱜ ᱞᱳᱠᱥᱚᱵᱷᱟ ᱪᱷᱮᱛᱨᱚ ᱠᱷᱚᱱᱟᱜ, ᱟᱨ ᱚᱠᱚᱭ ᱚᱠᱚᱭ ᱠᱚ ᱡᱤᱛᱟᱹᱣ ᱮᱱᱟ, ᱚᱱᱟ ᱵᱟᱵᱚᱫ ᱛᱮᱜᱮ᱾ ᱦᱩᱭ ᱫᱟᱲᱮᱭᱟᱜᱼᱟ ᱜᱟᱛᱮ ᱠᱚ, ᱟᱹᱰᱤᱜᱟᱱ ᱦᱚᱲᱟᱜ ᱡᱟᱱᱠᱟᱨᱤ ᱛᱟᱦᱮᱸ ᱠᱟᱱᱟ ᱵᱟᱝᱢᱟ ᱟᱯᱱᱟ ᱟᱯᱱᱟ ᱪᱷᱮᱛᱨᱚ ᱨᱮ, ᱢᱮᱱᱠᱷᱟᱱ ᱯᱩᱨᱟᱹ ᱡᱷᱟᱲᱠᱷᱚᱸᱰ ᱯᱚᱱᱚᱛ ᱨᱮᱱᱟᱜ ᱫᱚ ᱯᱟᱞᱮ ᱟᱹᱰᱤᱜᱟᱱ ᱦᱚᱲ ᱵᱟᱝᱠᱚ ᱵᱟᱲᱟᱭ ᱟᱠᱟᱫ ᱛᱟᱦᱮᱱᱟ᱾ ᱛᱚ ᱱᱚᱣᱟ ᱵᱷᱤᱰᱤᱭᱳ ᱛᱟᱞᱟ ᱛᱮᱵᱚᱱ ᱵᱟᱲᱟᱭ ᱧᱟᱢ ᱠᱮᱫᱟ᱾ ᱛᱚ ᱢᱟ ᱮᱱᱠᱷᱟᱱ ᱱᱤᱛᱟᱜ ᱵᱷᱤᱰᱤᱭᱳ ᱱᱚᱸᱰᱮ ᱜᱮᱧ ᱢᱩᱪᱟᱹᱫ ᱠᱟᱱ ᱛᱟᱵᱚᱱᱟ᱾ ᱥᱟᱱᱟᱢ ᱠᱚ ᱢᱩᱪᱟᱹᱫ ᱡᱚᱦᱟᱨ᱾